ᱟᱨ ᱟᱢ ᱡᱩᱫᱤ ᱱᱚᱰᱮ ᱨᱤᱱᱤᱡ ᱠᱤᱝ ᱠᱟᱱᱟᱢ, ᱤᱧ ᱦᱚᱸ ᱵᱤᱨ ᱵᱩᱨᱩ ᱨᱤᱱᱤᱡ ᱛᱟᱹᱨᱩᱵ ᱠᱟᱹᱱᱟᱹᱧ᱾ ᱭᱟᱨ ᱜᱟᱛᱮ ᱠᱚ, ᱱᱚᱜᱼᱚᱭ ᱡᱟᱦᱟᱸ ᱵᱷᱤᱰᱤᱭᱳ ᱠᱞᱤᱯ ᱯᱮ ᱧᱮᱞ ᱠᱮᱜᱼᱟ, ᱱᱚᱣᱟ ᱫᱚ ᱢᱤᱫᱴᱤᱡ ᱠᱚᱯᱤ ᱯᱷᱤᱞᱢ ᱠᱟᱱᱟ ᱥᱮ ᱵᱟᱝ ᱠᱟᱱᱟ? ᱟᱨ ᱱᱚᱣᱟ ᱫᱚ ᱚᱠᱟ ᱥᱟᱣᱩᱛᱷ ᱯᱷᱤᱞᱢ ᱠᱷᱚᱱᱟᱜ ᱠᱚ ᱠᱚᱯᱤ ᱟᱠᱟᱫᱼᱟ, ᱚᱱᱟ ᱠᱚ ᱵᱟᱰᱟᱭ ᱞᱟᱹᱜᱤᱫ ᱵᱷᱤᱰᱤᱭᱳ ᱯᱷᱩᱞ ᱧᱮᱞ ᱛᱟᱵᱚᱱ ᱯᱮ᱾ ᱜᱟᱛᱮ ᱠᱚ, ᱟᱯᱮ ᱠᱚ ᱞᱟᱹᱜᱤᱫ ᱛᱮ ᱱᱤᱭᱩ ᱥᱟᱱᱛᱟᱞᱤ ᱡᱚᱱ ᱭᱩᱴᱩᱵ ᱪᱮᱱᱮᱞ ᱯᱟᱦᱴᱟ ᱠᱷᱚᱱᱟᱜ ᱢᱤᱫ ᱵᱞᱚᱠᱵᱟᱥᱴᱟᱨ ᱥᱩᱯᱟᱨ ᱠᱷᱚᱱ ᱰᱩᱯᱟᱨ ᱦᱤᱴ ᱢᱩᱵᱷᱤ ᱴᱨᱮᱞᱟᱨ ᱟᱯᱰᱮᱴ ᱟᱹᱜᱩ ᱟᱛᱮᱧ ᱦᱮᱡ ᱥᱮᱴᱮᱨ ᱟᱠᱟᱱᱟ᱾ ᱟᱨ ᱱᱚᱣᱟ ᱨᱮᱫᱚ ᱦᱤᱨᱳ ᱵᱟ ᱥᱴᱟᱨ ᱞᱮᱠᱟᱛᱮ ᱫᱚᱭ ᱠᱟᱹᱢᱤ ᱠᱟᱜᱼᱟᱭ ᱨᱳᱢᱤᱭᱳ ᱵᱟᱥᱠᱮ, ᱟᱨ ᱚᱱᱟ ᱥᱟᱞᱟᱜ ᱛᱮ ᱦᱤᱨᱳᱭᱤᱱ ᱞᱮᱠᱟᱛᱮ ᱫᱚ ᱢᱮᱱᱟᱭᱟ ᱢᱤᱨᱟᱱᱰᱟ ᱫᱟᱥ᱾ ᱤᱧᱨᱮᱱ ᱨᱟᱡᱽᱠᱩᱢᱟᱨ, ᱩᱱᱤ ᱫᱚ ᱡᱟᱦᱟᱸᱭ ᱤᱧ ᱞᱟᱹᱜᱤᱫ 10 ᱡᱚᱱ ᱫᱟᱞ ᱫᱟᱲᱮᱭᱟᱠᱚᱣᱟᱭ᱾ ᱜᱟᱛᱮ ᱠᱚ, ᱨᱳᱢᱤᱭᱳ ᱵᱟᱥᱠᱮ ᱟᱵᱚ ᱠᱚ ᱠᱩᱥᱤ ᱦᱚᱪᱚ ᱟᱠᱟᱫ ᱵᱚᱱᱟ, ᱪᱮᱫᱟᱜ ᱥᱮ ᱵᱟᱝᱟ? ᱚᱞᱤᱣᱩᱰ ᱦᱩᱭᱮᱱ ᱥᱮ ᱵᱚᱞᱤᱣᱩᱰ ᱦᱩᱭᱮᱱ, ᱚᱱᱟ ᱠᱚ ᱢᱤᱫ ᱫᱷᱟᱨᱮ ᱟᱛᱮ ᱟᱵᱚ ᱥᱟᱣᱩᱛᱷ ᱞᱮᱠᱟᱱ ᱟᱠᱥᱚᱱ ᱥᱟᱞᱟᱜ ᱛᱮ ᱨᱳᱢᱟᱱᱥ, ᱚᱱᱟ ᱥᱟᱞᱟᱜ ᱛᱮ ᱰᱨᱟᱢᱟ, ᱚᱱᱟ ᱥᱟᱞᱟᱜ ᱛᱮ ᱛᱷᱨᱤᱞᱟᱨ, ᱚᱱᱠᱟᱱᱟᱜ ᱢᱩᱵᱷᱤ ᱟᱹᱜᱩ ᱟᱛᱮ ᱦᱮᱡ ᱥᱮᱴᱮᱨ ᱟᱠᱟᱱᱟᱭ᱾ ᱛᱚ ᱭᱟᱨ ᱜᱟᱛᱮ ᱠᱚ, ᱱᱚᱣᱟ ᱢᱩᱵᱷᱤ ᱨᱮᱫᱚ ᱢᱮᱞ ᱥᱤᱝᱜᱟᱨ ᱵᱟ ᱥᱮᱨᱮᱧ ᱞᱮᱠᱟᱛᱮ ᱫᱚᱠᱤᱱ ᱮᱢ ᱟᱠᱟᱫᱼᱟ ᱥᱤᱵᱮᱱᱫᱨᱚ ᱢᱩᱨᱢᱩ ᱮᱱᱰ ᱥᱟᱶᱛᱮ ᱫᱚ ᱢᱮᱱᱟᱭᱟ ᱡᱚᱭᱚᱱᱛᱚ ᱢᱩᱨᱢᱩ᱾ ᱛᱚ ᱭᱟᱨ ᱜᱟᱛᱮ ᱠᱚ, ᱱᱚᱣᱟ ᱯᱷᱤᱞᱢ ᱨᱮᱫᱚ ᱨᱟᱭᱴᱚᱨ ᱵᱟᱝ ᱚᱞ ᱟᱠᱟᱫᱼᱟᱭ ᱥᱚᱢᱟᱭ ᱢᱟᱨᱰᱤ, ᱟᱨ ᱚᱱᱟ ᱥᱟᱞᱟᱜ ᱛᱮ ᱰᱟᱭᱨᱮᱠᱴᱚᱨ ᱞᱮᱠᱟᱛᱮ ᱫᱚ ᱢᱮᱱᱟᱭᱟ ᱥᱚᱢᱤᱨ ᱥᱤᱝ, ᱵᱨᱮᱠᱮᱴ ᱨᱮᱫᱚ ᱰᱤ ᱨᱚᱭᱮᱠᱥ, ᱟᱥᱤᱥᱴᱮᱱᱴ ᱰᱟᱭᱨᱮᱠᱴᱚᱨ ᱫᱚ ᱦᱩᱭᱩᱜ ᱠᱟᱱᱟᱭ ᱢᱚᱱᱳᱡᱽ ᱦᱟᱸᱥᱫᱟ᱾ ᱟᱨ ᱱᱚᱣᱟ ᱨᱮᱫᱚ ᱥᱴᱳᱨᱤ ᱮᱱᱰ ᱥᱠᱨᱤᱱ ᱯᱞᱮ ᱨᱮᱫᱚ ᱰᱚᱵ ᱟᱠᱟᱫᱼᱟᱭ ᱥᱚᱢᱤᱨ ᱥᱤᱝ ᱜᱮ᱾ ᱛᱚ ᱭᱟᱨ ᱜᱟᱛᱮ ᱠᱚ, ᱱᱚᱣᱟ ᱢᱩᱵᱷᱤ ᱨᱮᱱᱟᱜ ᱯᱨᱚᱰᱭᱩᱥᱚᱨ ᱢᱮᱱᱮᱡᱟᱨ ᱫᱚ ᱦᱩᱭᱩᱜ ᱠᱟᱱᱟᱭ ᱥᱚᱢᱟᱭ ᱢᱟᱨᱰᱤ, ᱮᱱᱰ ᱢᱮᱠᱚᱯ ᱞᱮᱠᱟᱛᱮ ᱫᱚ ᱮᱢ ᱟᱠᱟᱫᱼᱟᱭ ᱡᱷᱩᱱᱟ ᱵᱤᱥᱥᱟᱥ, ᱮᱱᱰ ᱥᱟᱶᱛᱮ ᱫᱚ ᱢᱮᱱᱟᱭ ᱡᱚᱭ ᱢᱚᱱᱰᱚᱞ᱾ ᱯᱨᱚᱰᱭᱩᱥᱚᱨ ᱵᱟᱭ ᱮᱥ ᱠᱮ ᱵᱟᱹᱵᱩ᱾ ᱱᱚᱣᱟ ᱢᱩᱵᱷᱤ ᱫᱚ ᱚᱨᱤᱡᱤᱱᱟᱞ ᱠᱚᱱᱴᱮᱱᱴ ᱟᱹᱜᱩ ᱠᱟᱛᱮ ᱠᱚ ᱦᱮᱡ ᱟᱠᱟᱱᱟ᱾ ᱟᱨ ᱱᱚᱣᱟ ᱠᱚ ᱚᱠᱚᱭ ᱵᱟᱯᱮ ᱧᱮᱞ ᱟᱠᱟᱫᱼᱟ, ᱛᱚ ᱞᱟᱛᱟᱨ ᱞᱤᱝᱠ ᱢᱮᱱᱟᱜᱼᱟ, ᱚᱸᱰᱮ ᱠᱷᱚᱱᱟᱜ ᱪᱟᱞᱟᱣ ᱠᱟᱛᱮ ᱪᱮᱱᱮᱞ ᱥᱟᱵᱥᱠᱨᱟᱭᱤᱵ ᱠᱟᱜ ᱯᱮ᱾ ᱟᱨ ᱱᱚᱣᱟ ᱵᱷᱤᱰᱤᱭᱳ ᱧᱮᱞ ᱞᱟᱹᱜᱤᱫ ᱫᱟᱣ ᱦᱟᱛᱟᱣ ᱛᱟᱵᱚᱱ ᱯᱮ᱾ ᱱᱤᱨᱢᱟᱭᱟ ᱢᱩᱵᱷᱤ ᱨᱮᱱᱟᱜ ᱴᱨᱮᱞᱟᱨ ᱫᱚᱯᱮ ᱧᱮᱞ ᱟᱠᱟᱫᱼᱟ ᱥᱮ ᱵᱟᱝᱟ? ᱚᱱᱟ ᱨᱮᱱᱟᱜ ᱟᱯᱰᱮᱴ ᱤᱧ ᱱᱚᱣᱟ ᱵᱷᱤᱰᱤᱭᱳ ᱨᱤᱧ, ᱮᱱᱰ ᱵᱷᱤᱰᱤᱭᱳ ᱨᱤᱧ ᱞᱟᱜᱟᱣ ᱟᱠᱟᱫᱼᱟ᱾ ᱛᱚ ᱡᱩᱫᱤ ᱵᱟᱯᱮ ᱧᱮᱞ ᱟᱠᱟᱫᱼᱟ, ᱛᱚ ᱱᱚᱣᱟ ᱧᱮᱞ ᱛᱚᱨᱟᱭ ᱛᱟᱵᱚᱱ ᱯᱮ᱾ ᱟᱨ ᱤᱧᱟᱹᱜ ᱪᱮᱱᱮᱞ ᱨᱮ ᱡᱩᱫᱤ ᱯᱮ ᱱᱟᱣᱟ ᱜᱮᱭᱟ, ᱛᱚᱵᱮ ᱥᱟᱵᱥᱠᱨᱟᱭᱤᱵ ᱛᱚᱨᱟ ᱠᱟᱜ ᱯᱮ ᱟᱨ ᱵᱮᱞ ᱱᱳᱴᱤᱯᱷᱤᱠᱮᱥᱚᱱ ᱫᱟᱵᱟᱣ ᱫᱚ ᱟᱞᱚ ᱯᱮ ᱦᱤᱲᱤᱧᱟ᱾